ᱮᱱᱟᱝ ᱨᱮᱢ ᱩᱰᱩᱠ ᱠᱟᱱᱟ, ᱦᱮᱱᱟᱝ ᱨᱮᱢ, ᱥᱮᱛᱟᱜ ᱨᱮᱢ ᱩᱰᱩᱠ ᱠᱟᱱᱟ, ᱱᱤᱛ ᱨᱮᱢ ᱦᱤᱡᱩᱜ ᱠᱟᱱᱟ, ᱚᱠᱟᱛᱮᱢ ᱫᱟᱬᱟ ᱟᱠᱟᱫᱟ? ᱡᱚᱴᱟᱣ ᱚᱲᱟᱜ ᱤᱧ ᱪᱟᱞᱟᱣ ᱞᱮᱱᱟ᱾ ᱡᱚᱴᱟᱣ ᱚᱲᱟᱜ ᱚᱠᱚᱭ? ᱫᱤᱱ ᱜᱮ ᱚᱠᱚᱭ ᱡᱚᱴᱟᱣ ᱚᱲᱟᱜ ᱮ? ᱦᱮᱸ? ᱫᱤᱱ ᱜᱮ ᱚᱠᱚᱭ ᱡᱚᱴᱟᱣ ᱚᱲᱟᱜ? ᱩᱱᱟᱹᱜ ᱢᱟᱨᱟᱝ ᱦᱟᱨᱟᱭᱮᱱ ᱫᱚ ᱵᱩᱰᱷᱤ ᱠᱟᱱᱟ ᱵᱟᱢ ᱴᱷᱤᱠᱟᱹᱭᱟ? ᱡᱚᱴᱟᱣ ᱚᱲᱟᱜ᱾ ᱚᱠᱚᱭ ᱡᱚᱴᱟᱣ? ᱞᱟᱹᱭ ᱢᱮᱥᱮ᱾ ᱚᱱᱮ ᱚᱸᱰᱮ, ᱚᱸᱰᱮ᱾ ᱧᱮᱞᱟᱢ, ᱢᱤᱫ ᱯᱟᱦᱞᱟ ᱮᱢᱟᱢᱟ, ᱚᱸᱰᱮ ᱚᱸᱰᱮᱜ ᱠᱟᱱᱟᱢ᱾ ᱦᱚᱞᱟ ᱯᱟᱨᱟ ᱥᱟᱞᱠᱷᱟ ᱴᱷᱮᱱᱮᱢ ᱞᱟᱹᱭ ᱠᱮᱫ, ᱦᱚᱞᱟ ᱥᱟᱞᱠᱷᱟ ᱴᱷᱮᱱᱮᱢ ᱪᱟᱞᱟᱣ ᱞᱮᱱᱟ᱾ ᱦᱚᱞᱟ ᱫᱚ ᱦᱚᱦᱚ ᱟᱹᱫᱤᱧ ᱛᱟᱦᱮᱸᱫ, ᱤᱧ ᱪᱟᱞᱟᱣ ᱞᱮᱱᱟ᱾ ᱩᱱᱤ ᱫᱚᱧ ᱠᱩᱞᱤ ᱠᱮᱫᱮ ᱫᱚ ᱵᱟᱝᱟ ᱠᱮᱫ ᱫᱚ᱾ ᱦᱮᱸ? ᱟᱫᱚ ᱩᱱᱤ ᱫᱚ ᱵᱟᱝ ᱟᱭᱟ, ᱤᱧ ᱫᱚᱧ ᱪᱟᱞᱟᱣ ᱞᱮᱱ ᱫᱚ᱾ ᱟᱢ ᱫᱚᱢ ᱪᱟᱞᱟᱣ, ᱩᱱᱤᱧ ᱠᱩᱞᱤ ᱠᱮᱫᱮᱭᱟ ᱥᱮ ᱦᱚᱞᱟᱭ ᱦᱮᱡ ᱞᱮᱱᱟ ᱥᱮ ᱵᱟᱝ, ᱩᱱᱤ ᱞᱟ ᱩᱠᱩᱨ ᱤᱧ ᱫᱚ ᱵᱟᱹᱧ ᱧᱮᱞ ᱟᱠᱟᱫᱟ᱾ ᱧᱮᱞᱟᱢ, ᱫᱮᱭᱟ ᱫᱮᱭᱟ ᱛᱟᱞᱟᱝ ᱵᱟᱹᱭᱥᱟᱹᱣ ᱢᱮᱱᱟᱜ ᱢᱮ᱾ ᱛᱟᱢ ᱠᱟᱹᱱᱟᱹᱧ ᱵᱮᱥ ᱵᱮᱥ ᱛᱮ, ᱟᱢᱤᱧ ᱵᱟᱰᱟᱭ ᱠᱟᱜ ᱢᱮ ᱚᱠᱚᱭ ᱥᱟᱞᱟᱜ ᱮᱢ ᱨᱚᱯᱚᱲ ᱠᱟᱱᱟ ᱟᱨ ᱚᱠᱚᱭ ᱥᱟᱞᱟᱜ ᱮᱢ ᱧᱟᱯᱟᱢ ᱠᱟᱱᱟ᱾ ᱤᱧ ᱫᱚ ᱵᱟᱹᱧ ᱨᱚᱯᱚᱲ ᱠᱟᱱᱟ᱾ ᱵᱟᱝ ᱨᱚᱯᱚᱲ ᱠᱟᱱᱟ, ᱧᱮᱞᱟᱢ, ᱵᱟᱹᱭᱥᱟᱹᱣ ᱢᱮ᱾ ᱪᱮᱫ ᱦᱚᱲ ᱫᱚᱠᱚ ᱞᱟᱹᱭᱟ? ᱮ ᱵᱟ, ᱪᱮᱫ ᱫᱚᱠᱚ ᱞᱟᱹᱭᱟᱢ ᱠᱟᱱᱟ? ᱪᱮᱫ ᱠᱚ ᱞᱟᱹᱭᱟᱹᱧ ᱠᱟᱱᱟ? ᱚᱱᱟ ᱨᱩᱠᱮ ᱥᱟᱞᱟᱜ ᱧᱟᱯᱟᱢ ᱮᱢ ᱪᱟᱞᱟᱜ ᱠᱟᱱᱟ, ᱨᱚᱯᱚᱲ ᱮᱢ ᱪᱟᱞᱟᱜ ᱠᱟᱱᱟ᱾ ᱮ ᱵᱟ, ᱤᱧ ᱫᱚ ᱵᱟᱹᱧ ᱪᱟᱞᱟᱜ ᱠᱟᱱᱟ᱾ ᱚᱠᱚᱭ ᱞᱟᱹᱭᱟᱢ ᱠᱟᱱᱟ? ᱵᱟᱝ ᱪᱟᱞᱟᱜ ᱠᱟᱱᱟ ᱪᱚ, ᱢᱟᱭᱟ ᱞᱟᱝ ᱠᱩᱞᱤᱭᱮᱭᱟ, ᱪᱮᱫ ᱞᱮᱠᱟ ᱦᱚᱲ ᱠᱚ ᱨᱚᱲᱮᱫᱼᱟ? ᱮ ᱵᱟ, ᱵᱟᱠᱚ, ᱩᱱᱠᱩ ᱫᱚ ᱡᱚᱛᱚᱱᱟᱜ ᱜᱮᱠᱚ ᱨᱚᱲᱟ᱾ ᱡᱚᱛᱚᱱᱟᱜ ᱠᱚ ᱨᱚᱲᱟ, ᱧᱮᱞᱟᱢ, ᱢᱟᱱᱮ ᱩᱱᱟᱹᱜ ᱮᱢ ᱜᱤᱱᱴᱤᱜ ᱠᱟᱱᱟ, ᱱᱤᱡᱮ ᱴᱷᱤᱠᱟᱹᱭ ᱤᱧᱤᱡ ᱦᱚᱯᱚᱱ ᱮᱨᱟ ᱠᱟᱱᱟᱢ ᱢᱮᱱᱛᱮ᱾ ᱮ ᱵᱟ, ᱟᱢᱤᱡ ᱦᱚᱯᱚᱱ ᱮᱨᱟ ᱜᱮ ᱫᱚ᱾ ᱭᱟ, ᱦᱳᱭ, ᱚᱱᱟ ᱛᱮᱜᱮ ᱚᱱᱠᱟ ᱢᱟ ᱯᱷᱩᱴᱟᱹᱱᱮᱫ, ᱵᱟᱝᱠᱷᱟᱱ ᱪᱮᱫ ᱞᱮᱠᱟ ᱯᱷᱩᱴᱟᱹᱱ? ᱵᱮᱥ ᱵᱮᱥ ᱤᱧ ᱢᱮᱛᱟᱢ ᱠᱟᱱᱟ, ᱩᱱᱤ ᱥᱟᱞᱟᱜ ᱨᱚᱯᱚᱲ ᱵᱟᱹᱜᱤ ᱢᱮ᱾ ᱟᱵᱚᱣᱟᱜ ᱢᱟᱱᱮ ᱥᱴᱮᱴᱟᱥ ᱧᱮᱞ ᱢᱮ ᱟᱨ ᱩᱱᱠᱩᱣᱟᱜ ᱥᱴᱮᱴᱟᱥ ᱧᱮᱞ ᱢᱮ, ᱪᱮᱫ ᱪᱟᱞᱟᱣ ᱦᱚᱸ ᱵᱩᱫᱷᱤ ᱵᱟᱝ ᱵᱚᱞᱚᱜ ᱢᱮ, ᱟᱨᱦᱚᱸ ᱚᱱᱠᱟ ᱞᱮᱠᱟ ᱞᱟᱸᱫᱟ ᱞᱟᱸᱫᱟ ᱛᱮᱞᱮ, ᱢᱟᱱᱮ ᱠᱚᱲᱟᱢ ᱪᱮᱴᱟᱜ ᱛᱮᱞᱮ ᱞᱟᱹᱭᱟ, ᱤᱧ ᱛᱮᱜᱮ ᱟᱢᱤᱡ ᱦᱚᱯᱚᱱ ᱮᱨᱟ ᱜᱮ ᱫᱚ᱾ ᱤᱧ ᱦᱚᱯᱚᱱ ᱮᱨᱟ ᱫᱚ ᱱᱚᱝᱠᱟᱱ ᱜᱚᱸᱰᱚ ᱢᱩᱨᱠᱷᱚ ᱫᱚ ᱵᱟᱠᱚ ᱜᱚᱸᱰᱚ ᱢᱩᱨᱠᱷᱚ᱾ ᱮ ᱵᱟ, ᱨᱮᱸᱜᱮᱡ ᱟᱨ ᱠᱤᱥᱟᱹᱬ ᱫᱚ ᱪᱮᱫ ᱦᱤᱥᱟᱹᱵ ᱢᱮᱱᱟᱜ ᱟᱠᱟᱫᱟ? ᱨᱮᱸᱜᱮᱡ ᱟᱨ ᱪᱮᱫ ᱠᱤᱥᱟᱹᱬ? ᱟᱫᱚ ᱜᱤᱫᱽᱨᱟᱹ ᱫᱚ ᱱᱟᱜ ᱟᱫᱚ ᱦᱮᱸᱰᱮ ᱦᱮᱸᱰᱮ, ᱚᱠᱟ ᱯᱮᱱᱴ ᱵᱟᱹᱱᱩᱜ ᱟᱹᱱᱤᱡ, ᱚᱠᱟ ᱰᱚᱨᱟ ᱵᱟᱹᱱᱩᱜ ᱟᱹᱱᱤᱡ, ᱟᱢ ᱠᱚᱢ ᱪᱚᱨᱚᱠᱮᱢ ᱤᱭᱟᱹ ᱠᱟᱜᱼᱟ, ᱟᱢ ᱢᱟ ᱡᱟᱝ ᱦᱚᱸ ᱟᱹᱣᱨᱤ ᱠᱮᱴᱮᱡᱚᱜ ᱛᱟᱢ, ᱪᱮᱫ ᱞᱮᱠᱟᱨᱮᱢ ᱴᱷᱤᱠᱟᱹᱭᱟ? ᱢᱮᱛᱟᱢ ᱠᱟᱱᱟ ᱩᱱᱤ ᱥᱟᱞᱟᱜ ᱨᱚᱯᱚᱲᱚᱜ ᱵᱟᱹᱜᱤ ᱢᱮ, ᱟᱨ ᱠᱚᱲᱟ ᱴᱷᱮᱱ ᱡᱟᱶᱟᱭ ᱟᱛᱮ ᱡᱮᱢᱛᱤ ᱟᱨᱦᱚᱸ ᱵᱚ ᱠᱤᱥᱟᱹᱬᱚᱜ ᱢᱟ, ᱚᱱᱠᱟᱱ ᱠᱚᱲᱟ ᱧᱟᱢ ᱡᱚᱝ ᱢᱮ᱾ ᱮ ᱵᱟ, ᱚᱱᱠᱟᱱ ᱠᱚᱲᱟ ᱫᱚ ᱛᱤᱥ ᱨᱮᱦᱚᱸ ᱵᱟᱠᱚ ᱧᱟᱢᱚᱜᱼᱟ᱾ ᱮ, ᱟᱢᱮᱢ ᱛᱟᱺᱜᱤ ᱠᱚᱣᱟ ᱛᱚᱵᱮ ᱛᱚᱠᱚ ᱧᱟᱢᱚᱜᱼᱟ, ᱟᱹᱣᱨᱤ ᱠᱷᱚᱱᱟᱜ ᱜᱮ ᱴᱤᱢᱤᱞ ᱴᱤᱢᱤᱞᱚᱜ ᱠᱟᱱᱟ, ᱴᱷᱟᱠ ᱴᱷᱟᱠ ᱠᱷᱟᱹᱞᱤ᱾ ᱟᱨᱦᱚᱸ ᱧᱮᱞ ᱢᱮᱥᱮ ᱚᱠᱟ ᱞᱮᱠᱟ ᱠᱷᱟᱹᱞᱤ ᱫᱚᱛᱚ ᱯᱮᱱᱴ ᱵᱟᱹᱜᱤ ᱜᱚᱫ ᱠᱮᱫ ᱛᱮ ᱵᱟᱸᱫᱮ ᱜᱚᱫ ᱟᱠᱟᱱᱟ, ᱠᱷᱟᱴᱚ ᱵᱟᱸᱫᱮ᱾ ᱮ ᱵᱟ, ᱪᱮᱫ ᱞᱮᱠᱟ ᱵᱟᱸᱫᱮ ᱠᱟᱱ ᱫᱚ? ᱜᱟᱹᱴ ᱜᱟᱹᱴ ᱞᱟᱝ ᱮᱢᱟᱢᱟ, ᱪᱚᱨᱚᱠ ᱜᱮᱢ ᱵᱟᱸᱫᱮ ᱠᱟᱜᱼᱟ᱾ ᱪᱟᱞᱟᱜ ᱢᱮ ᱚᱲᱟᱜ᱾ ᱯᱷᱩᱴᱟᱹᱱᱤ ᱜᱮ᱾ ᱢᱮᱛᱟᱢ ᱠᱟᱹᱱᱟᱹᱧ ᱡᱤᱵᱚᱱ ᱨᱮ ᱩᱱᱤ ᱥᱟᱞᱟᱜ ᱧᱟᱯᱟᱢ ᱟᱞᱚᱢ ᱪᱟᱞᱟᱜ᱾ ᱪᱟᱞᱟᱜ ᱟᱹᱧ᱾ ᱟᱸᱡᱚᱢ ᱢᱮ ᱨᱩᱭᱠᱮ, ᱛᱮᱦᱮᱧ ᱜᱮ ᱤᱧ ᱫᱚ ᱟᱯᱮ ᱚᱲᱟᱜ ᱤᱫᱤ ᱥᱟᱹᱨᱤᱧ ᱢᱮ᱾ ᱤᱧ ᱵᱟᱵᱟᱭ ᱵᱟᱰᱟᱭ ᱠᱮᱜᱼᱟ ᱟᱞᱟᱝᱟᱜ ᱠᱟᱛᱷᱟ, ᱚᱱᱟ ᱠᱷᱟᱹᱛᱤᱨ ᱧᱟᱯᱟᱢ ᱦᱚᱸ ᱨᱚᱯᱚᱲ ᱦᱚᱸ ᱵᱟᱭ ᱦᱮᱡ ᱦᱚᱪᱚᱣᱟᱹᱧ ᱠᱟᱱᱟ᱾ ᱟᱨ ᱟᱯᱮ ᱢᱟᱯᱮ ᱨᱟᱹᱜᱤᱜ ᱜᱮᱭᱟ, ᱚᱱᱟ ᱠᱷᱟᱹᱛᱤᱨ ᱤᱧ ᱵᱟᱵᱟ ᱟᱢ ᱥᱟᱞᱟᱜ ᱨᱚᱯᱚᱲᱚᱜ ᱮ ᱢᱟᱱᱟᱭᱤᱧ ᱠᱟᱱᱟ᱾ ᱧᱮᱞ ᱢᱮ ᱢᱩᱱᱤ, ᱟᱞᱮ ᱢᱟᱞᱮ ᱨᱮᱸᱜᱮᱡ ᱜᱮᱭᱟ, ᱡᱩᱫᱤ ᱟᱢᱤᱧ ᱤᱫᱤ ᱢᱮᱭᱟ, ᱟᱢ ᱵᱟᱵᱟ ᱡᱟᱦᱟᱸ ᱞᱮᱠᱟ ᱨᱮ ᱟᱨᱦᱚᱸ ᱟᱹᱜᱩ ᱨᱩᱣᱟᱹᱲ ᱢᱮᱭᱟ᱾ ᱚᱱᱟᱛᱤᱧ ᱞᱟᱹᱭᱮᱜᱼᱟ, ᱟᱢ ᱵᱟᱵᱟ ᱛᱤᱱ ᱵᱷᱳᱨ ᱵᱮᱥᱛᱮ ᱵᱟᱭ ᱨᱮᱵᱮᱱᱟ, ᱩᱱ ᱵᱷᱳᱨ ᱫᱚ ᱵᱟᱹᱧ ᱤᱫᱤ ᱢᱮᱭᱟ᱾ ᱢᱤᱫ ᱥᱮᱱ ᱛᱮ ᱜᱟᱱᱚᱜᱼᱟ, ᱟᱢ ᱵᱟᱵᱟ ᱚᱠᱟ ᱞᱟᱹᱭᱟᱢ ᱠᱟᱱᱟ ᱚᱱᱟ ᱜᱮ ᱠᱟᱹᱢᱤ ᱢᱮ, ᱤᱧ ᱫᱚ ᱦᱤᱲᱤᱧ ᱠᱟᱹᱧ ᱢᱮ᱾ ᱪᱟᱞᱟᱜ ᱠᱟᱹᱱᱟᱹᱧ ᱢᱟ᱾ ᱵᱟᱝᱟ ᱨᱩᱭᱠᱟᱹ, ᱵᱟᱝᱟ᱾ ᱟᱢ ᱡᱩᱫᱤ ᱵᱟᱢ ᱤᱫᱤᱧᱟ, ᱤᱧᱟᱹᱜ ᱱᱚᱣᱟ ᱡᱤᱵᱚᱱ ᱜᱮ ᱵᱟᱹᱧ ᱫᱚᱦᱚᱭ ᱛᱤᱧᱟ᱾ ᱱᱚᱣᱟ ᱫᱚ ᱪᱮᱫ ᱮᱢ ᱪᱤᱠᱟᱹᱭᱟ? ᱦᱮᱸ? ᱜᱩᱡᱩᱜ ᱞᱟᱹᱜᱤᱫ ᱵᱟᱝ? ᱦᱮᱸ? ᱵᱤᱴᱤ! ᱟᱞᱚᱢ ᱨᱟᱜᱟ ᱵᱤᱴᱤ, ᱤᱧ ᱠᱟᱛᱷᱟᱧ ᱮᱢᱟᱢ ᱠᱟᱱᱟ, ᱩᱱᱤ ᱠᱚᱲᱟ ᱴᱷᱮᱱ ᱡᱟᱦᱟᱸ ᱞᱮᱠᱟ ᱛᱮᱜᱮ ᱵᱮᱥ ᱛᱤᱧ ᱡᱟᱶᱟᱭ ᱦᱚᱪᱚ ᱢᱮᱭᱟ᱾ ᱪᱚ, ᱦᱤᱡᱩᱜ ᱢᱮ᱾ ᱡᱟᱦᱟᱸ ᱮᱢ ᱫᱚᱠᱚ ᱮᱢᱟᱜ ᱞᱟᱝᱟ ᱵᱟᱲᱟᱭ᱾ ᱞᱮᱠᱤᱱ ᱟᱫᱚ ᱟᱵᱚ ᱞᱮᱠᱟ ᱫᱚ ᱵᱟᱠᱚ ᱧᱩᱭ ᱜᱮᱭᱟ᱾ ᱦᱳᱭ, ᱩᱱᱠᱩ ᱫᱚ ᱚᱱᱟ ᱥᱤᱵᱤᱞ ᱵᱟᱠᱚ ᱧᱩ ᱫᱟᱲᱮᱭᱟᱜ ᱠᱟᱱᱟ᱾ ᱦᱳᱭ, ᱚᱱᱟ ᱫᱚ ᱵᱟᱠᱚ ᱧᱩ ᱫᱟᱲᱮᱭᱟᱜ ᱠᱟᱱᱟ᱾ ᱭᱟ, ᱢᱟᱨᱟᱝᱵᱟ᱾ ᱭᱟ, ᱚᱠᱟ ᱛᱮᱵᱤᱱ ᱪᱟᱞᱟᱣ ᱞᱮᱱᱟ? ᱭᱟ, ᱟᱹᱞᱤᱧ, ᱦᱳᱭ, ᱞᱤᱧ ᱪᱟᱞᱟᱣ ᱞᱮᱱᱟ ᱦᱟᱱᱮ ᱤᱭᱟᱹᱭᱟ, ᱟᱢ ᱠᱩᱢᱟᱹᱝ ᱛᱟᱠᱚ ᱚᱲᱟᱜ᱾ ᱦᱟᱹᱱᱤ ᱢᱚᱴᱟᱭᱤᱡ ᱦᱮᱸᱫᱮᱭᱤᱡ᱾ ᱚ ᱦᱚᱸ, ᱩᱱᱤ ᱴᱷᱮᱱ ᱵᱤᱱ ᱪᱟᱞᱟᱜᱼᱟ? ᱦᱳᱭ, ᱪᱤᱞᱤᱭᱟ? ᱥᱚᱵᱟᱱ ᱭᱟ, ᱥᱚᱵᱟᱱ᱾ ᱦᱳᱭ, ᱦᱳᱭ᱾ ᱥᱚᱵᱟᱱ ᱟᱢ ᱠᱩᱢᱟᱹᱝ ᱛᱟᱠᱚ ᱚᱲᱟᱜ ᱞᱤᱧ ᱪᱟᱞᱟᱣ ᱞᱮᱱᱟ᱾ ᱟᱫᱚ ᱪᱮᱫ ᱤᱧ ᱞᱟᱹᱭᱮᱫ ᱛᱟᱦᱮᱸᱫ ᱢᱟ ᱢᱟᱨᱟᱝᱵᱟ? ᱦᱮᱸ᱾ ᱱᱚᱰᱮ ᱟᱹᱵᱤᱱ ᱴᱷᱮᱱ ᱜᱤᱧ ᱦᱮᱡ ᱞᱮᱱᱟ᱾ ᱭᱟ, ᱟᱹᱞᱤᱧ ᱴᱷᱮᱱᱮᱢ ᱦᱮᱡ ᱞᱮᱱᱟ? ᱪᱮᱫ ᱪᱤᱠᱟᱹ ᱦᱩᱭ ᱞᱮᱱᱟ? ᱪᱮᱫ ᱪᱤᱠᱟᱹᱣᱟ? ᱦᱳᱭ᱾ ᱫᱚᱨᱠᱟᱨ ᱜᱤᱧ ᱦᱮᱡ ᱞᱮᱱᱟ ᱟᱹᱵᱤᱱ ᱴᱷᱮᱱ᱾ ᱭᱟ, ᱫᱚᱨᱠᱟᱨᱮᱢ ᱦᱮᱡ ᱞᱮᱱᱟ? ᱭᱟ, ᱦᱳᱭ, ᱞᱟᱹᱭ ᱢᱮ, ᱪᱮᱫ ᱫᱚᱨᱠᱟᱨᱮᱢ ᱦᱮᱡ ᱞᱮᱱᱟ? ᱧᱮᱞ ᱢᱮ ᱢᱟᱨᱟᱝᱵᱟ, ᱦᱮᱸ᱾ ᱱᱚᱣᱟ ᱠᱟᱛᱷᱟ ᱫᱚ ᱚᱠᱚᱭ ᱴᱷᱮᱱ ᱦᱚᱸ ᱟᱹᱛᱷᱟᱹᱲᱤ ᱵᱟᱭ ᱞᱟᱹᱭ ᱥᱟᱱᱟᱧ ᱠᱟᱱᱟ᱾ ᱦᱮᱸ᱾ ᱟᱢ ᱜᱮ ᱵᱩᱡᱷᱟᱹᱣ ᱦᱚᱲ ᱠᱟᱱ ᱛᱟᱞᱟᱝᱟ᱾ ᱦᱮᱸ᱾ ᱚᱱᱟᱛᱮ ᱟᱢ ᱴᱷᱮᱱ ᱞᱟᱹᱭ ᱥᱟᱱᱟᱧ ᱠᱟᱱᱟ, ᱤᱧ ᱵᱟᱰᱟᱭ ᱠᱮᱜᱼᱟ᱾ ᱵᱟᱝᱠᱷᱟᱱ ᱚᱠᱟ ᱨᱮᱦᱚᱸ ᱵᱟᱢ ᱞᱟᱹᱭ ᱠᱮᱭᱟ᱾ ᱦᱳᱭ, ᱚᱠᱟ ᱨᱮᱦᱚᱸ ᱵᱟᱝᱠᱷᱟᱱ ᱵᱟᱹᱧ ᱞᱟᱹᱭ ᱠᱮᱭᱟ᱾ ᱭᱟ, ᱦᱳᱭ, ᱢᱟᱥᱮ, ᱪᱮᱫ ᱱᱟᱦᱟᱜ ᱚᱱᱠᱟᱱ ᱤᱭᱟᱹ ᱟᱹᱰᱤ ᱜᱟᱱᱮᱢ ᱥᱮᱯᱮᱧᱤᱧ ᱠᱟᱱᱟ? ᱢᱟᱥᱮ ᱞᱟᱹᱭ, ᱵᱮᱥ ᱞᱮᱠᱟ ᱞᱟᱹᱭᱟᱹᱧ ᱢᱮᱥᱮ, ᱪᱮᱫ ᱠᱟᱛᱷᱟ? ᱧᱮᱞ ᱢᱮ ᱢᱟᱨᱟᱝᱵᱟ, ᱦᱮᱸ᱾ ᱢᱤᱫᱴᱮᱱ ᱱᱚᱝᱠᱟᱱᱤᱡ ᱵᱟᱵᱟ ᱢᱮᱱᱟᱭᱟ, ᱦᱮᱸ᱾ ᱩᱱᱤ ᱫᱚ ᱩᱴᱤ ᱡᱳᱨ ᱜᱟᱱᱚᱜ ᱠᱟᱱ ᱛᱟᱭᱟ᱾ ᱢᱟᱱᱮ ᱠᱟᱹᱢᱤ? ᱦᱳᱭ, ᱠᱟᱹᱢᱤ᱾ ᱚᱠᱚᱭ ᱡᱚᱲᱟᱭᱮᱫ ᱠᱚᱫᱚ, ᱦᱮᱸ᱾ ᱩᱱᱠᱩ ᱫᱚ ᱟᱫᱚ ᱠᱤᱥᱟᱹᱬ ᱠᱤᱥᱟᱹᱬ ᱛᱮᱜᱮ ᱠᱚ ᱪᱟᱞᱟᱜ ᱠᱟᱱᱟ, ᱡᱮ ᱨᱮᱸᱜᱮᱡ ᱥᱮᱱ ᱜᱮ ᱵᱟᱠᱚ ᱟᱬᱜᱚᱱ ᱠᱟᱱᱟ᱾ ᱭᱟ ᱵᱟᱹᱵᱩ, ᱭᱟ ᱵᱮᱥ ᱴᱷᱤᱠ ᱵᱩᱡᱷᱟᱹᱣ ᱦᱚᱪᱚᱧ ᱢᱮ, ᱚᱠᱚᱭ ᱫᱚ ᱡᱚᱲᱮᱫ ᱠᱚᱣᱟ, ᱪᱤᱞᱤ ᱡᱚᱲᱮᱫ ᱠᱚᱣᱟ ᱟᱨ ᱪᱤᱞᱤ ᱫᱚᱠᱚ ᱠᱤᱥᱟᱹᱬᱚᱜ ᱠᱟᱱᱟ? ᱭᱟ ᱢᱟᱨᱟᱝᱵᱟ, ᱵᱟᱢ ᱵᱩᱡᱷᱟᱹᱣ ᱞᱮᱜᱼᱟ᱾ ᱤᱧ ᱫᱚ ᱪᱮᱫ ᱤᱧ ᱞᱟᱹᱭᱟ ᱢᱟᱥᱮ? ᱦᱮᱸ᱾ ᱩᱱᱠᱩ ᱡᱮ ᱠᱚᱲᱟ ᱠᱩᱲᱤ, ᱦᱮᱸ᱾ ᱩᱱᱤ ᱵᱟᱵᱟ ᱴᱷᱮᱱ ᱥᱮᱱ ᱠᱟᱛᱮ ᱚᱠᱚᱭ ᱠᱚᱲᱟ ᱠᱩᱲᱤ ᱠᱚ ᱵᱟᱯᱞᱟᱜ ᱠᱟᱱ ᱫᱚ, ᱦᱮᱸ᱾ ᱩᱱᱠᱩ ᱫᱚ ᱟᱫᱚ ᱠᱤᱥᱟᱹᱬ ᱥᱮᱱ ᱜᱮᱠᱚ ᱪᱟᱞᱟᱜ ᱠᱟᱱᱟ, ᱡᱮ ᱨᱮᱸᱜᱮᱡ ᱥᱮᱱ ᱜᱮ ᱵᱟᱠᱚ ᱟᱬᱜᱚᱱ ᱠᱟᱱᱟ᱾ ᱱᱚᱝᱠᱟ ᱠᱚ ᱠᱤᱥᱟᱹᱬᱚᱜ ᱠᱟᱱᱟ, ᱱᱚᱝᱠᱟ ᱠᱚ ᱠᱤᱥᱟᱹᱬᱚᱜ ᱠᱟᱱᱟ, ᱡᱮ ᱩᱱᱠᱩ ᱫᱚ ᱡᱟᱭᱡᱩᱜᱽ ᱞᱟᱹᱜᱤᱫ ᱠᱚ ᱠᱤᱥᱟᱹᱬ ᱥᱟᱹᱨᱤᱜ ᱠᱟᱱᱟ᱾ ᱟᱨ ᱩᱱᱤ ᱵᱟᱵᱟ ᱫᱚ ᱚᱱᱠᱟ ᱫᱚ ᱵᱟᱭ ᱵᱟᱯᱞᱟᱭᱮᱫ ᱠᱚᱣᱟ᱾ ᱟᱫᱚ? ᱩᱱᱤ ᱫᱚ ᱠᱩᱸᱰᱞᱤ ᱧᱮᱞ ᱟᱛᱮ ᱵᱟᱯᱞᱟᱭᱮᱫ ᱠᱚᱣᱟ᱾ ᱠᱩᱸᱰᱞᱤ ᱧᱮᱞ ᱟᱛᱮ? ᱦᱳᱭ᱾ ᱢᱟᱱᱮ ᱫᱚ ᱱᱟᱦᱟᱜ ᱤᱭᱟᱹ, ᱟᱡ ᱜᱮ ᱞᱟᱹᱭᱟ ᱡᱮ ᱚᱠᱚᱭ ᱠᱩᱲᱤ ᱫᱚ ᱚᱠᱚᱭ ᱴᱷᱮᱱᱮ ᱡᱟᱶᱟᱭ ᱞᱮᱱᱠᱷᱟᱱ ᱠᱚ ᱠᱤᱥᱟᱹᱬᱚᱜᱼᱟ᱾ ᱦᱳᱭ, ᱦᱳᱭ᱾ ᱚᱱᱠᱟ? ᱦᱳᱭ, ᱚᱱᱟᱛᱮ ᱤᱧ ᱪᱮᱫ ᱤᱧ ᱢᱟᱱᱮ ᱟᱯᱱᱟᱨ ᱡᱟᱦᱟᱸᱭ ᱤᱫᱤᱭᱟᱭᱟ ᱩᱱᱠᱩ ᱜᱮ ᱵᱟᱯᱞᱟ ᱠᱚᱣᱟ᱾ ᱚᱱᱠᱟ ᱫᱚ ᱵᱟᱝ᱾ ᱟᱫᱚ? ᱢᱟᱱᱮ ᱟᱡ ᱠᱩᱲᱤᱭᱟᱜ ᱠᱩᱸᱰᱞᱤ ᱧᱮᱞᱟ, ᱦᱮᱸ᱾ ᱛᱟᱯᱚᱨᱮ ᱠᱚᱲᱟᱣᱟᱜ ᱠᱩᱸᱰᱞᱤ ᱧᱮᱞᱟ, ᱦᱮᱸ᱾ ᱡᱩᱫᱤ ᱜᱟᱯᱟᱱᱚᱜ ᱠᱟᱱ ᱛᱟᱹᱠᱤᱱᱟ, ᱦᱮᱸ, ᱦᱮᱸ᱾ ᱛᱚᱵᱮ ᱩᱱᱤ ᱥᱟᱞᱟᱜ ᱜᱮ ᱵᱟᱯᱞᱟᱭᱟ᱾ ᱚ ᱦᱚᱸ, ᱟᱡ ᱜᱮ ᱛᱚᱵᱮ ᱞᱟᱹᱭᱟ, ᱦᱳᱭ᱾ ᱢᱟᱱᱮ ᱚᱠᱚᱭ ᱠᱚᱲᱟ ᱥᱟᱞᱟᱜ ᱫᱚ ᱜᱟᱱᱚᱜᱼᱟ, ᱚᱠᱚᱭ ᱠᱚᱲᱟ ᱥᱟᱞᱟᱜ ᱫᱚ ᱵᱟᱝ ᱜᱟᱱᱚᱜᱼᱟ᱾ ᱦᱳᱭ, ᱦᱳᱭ᱾ ᱱᱚᱣᱟ ᱠᱟᱛᱷᱟ ᱫᱚ ᱱᱚᱣᱟ ᱠᱷᱟᱹᱛᱤᱨ ᱤᱧ ᱞᱟᱹᱭᱟᱫ ᱢᱮ ᱛᱟᱞᱟᱝᱟ, ᱦᱮᱸ᱾ ᱡᱮ ᱱᱩᱭ ᱟᱵᱚᱭᱤᱡ ᱢᱤᱫᱴᱤᱡ ᱵᱤᱴᱤ ᱢᱮᱱᱟᱜ ᱠᱟᱫᱮᱭᱟ᱾ ᱚ ᱦᱚᱸ᱾ ᱦᱳᱭ, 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 ᱦᱳᱭ᱾ ᱦᱳᱭ᱾ ᱦᱳᱭ, ᱦᱳᱭ, ᱯᱩᱨᱟᱹ ᱚᱱᱠᱟᱱ ᱠᱚ ᱜᱮᱞᱤᱧ ᱢᱟᱱᱮ ᱯᱟᱱᱛᱮᱭᱮᱫ ᱠᱚᱣᱟ᱾ ᱢᱟᱱᱮ ᱠᱩᱸᱰᱞᱤ ᱧᱚᱜ ᱟᱛᱮ ᱡᱟᱶᱟᱭ, ᱠᱩᱸᱰᱞᱤ ᱧᱮᱞ ᱧᱚᱜ ᱟᱛᱮ ᱡᱟᱶᱟᱭ ᱞᱮᱠᱷᱟᱱ ᱯᱟᱞᱮ ᱵᱮᱥ ᱨᱮᱠᱤᱱ ᱛᱟᱦᱮᱱᱟ ᱟᱨ ᱦᱳᱭ, ᱪᱮᱫ? ᱦᱳᱭ, ᱦᱳᱭ᱾ ᱚᱱᱟ ᱛᱮᱜᱮ ᱤᱧ ᱞᱟᱹᱭ ᱧᱚᱜ ᱠᱮᱜᱼᱟ ᱱᱚᱣᱟ ᱫᱚ ᱟᱢ ᱴᱷᱮᱱ᱾ ᱟᱪᱪᱷᱟ, ᱪᱚ ᱥᱮ ᱚᱠᱟᱨᱮ ᱩᱱᱤ ᱵᱟᱵᱟ ᱴᱷᱮᱱ ᱵᱚ ᱪᱟᱞᱟᱜᱼᱟ? ᱵᱟᱵᱟ ᱴᱷᱮᱱ ᱵᱚ ᱪᱟᱞᱟᱜᱼᱟ? ᱦᱳᱭ᱾ ᱮ ᱢᱟᱨᱟᱝᱵᱟ, ᱵᱟᱝᱠᱷᱟᱱ ᱛᱮᱦᱮᱧ ᱫᱚ ᱵᱟᱵᱚᱱ ᱪᱟᱞᱟᱜᱼᱟ᱾ ᱟᱨ ᱛᱮᱦᱮᱧ ᱫᱚ ᱪᱮᱫ ᱪᱤᱠᱟᱹᱭᱮᱱ ᱛᱮ? ᱭᱟ, ᱛᱮᱦᱮᱧ ᱫᱚ ᱵᱟᱝᱟ, ᱜᱟᱯᱟ ᱥᱮᱛᱟᱜ ᱨᱮᱵᱚᱱ ᱪᱟᱞᱟᱜᱼᱟ, ᱵᱤᱴᱤ ᱱᱟ ᱥᱚᱡᱷᱮ ᱦᱟᱛᱟᱲ ᱦᱚᱪᱚᱭ ᱵᱤᱱ, ᱜᱟᱯᱟ ᱥᱮᱛᱟᱜ ᱨᱮᱵᱚᱱ ᱪᱟᱞᱟᱜᱼᱟ᱾ ᱴᱷᱤᱠ ᱜᱮᱭᱟ, ᱛᱚ ᱟᱢ ᱜᱮ ᱩᱰᱩᱠ ᱦᱤᱡᱩᱜ ᱛᱟᱵᱚᱱ ᱢᱮ᱾ ᱦᱚᱸ, ᱤᱧ ᱜᱮ ᱩᱰᱩᱠ ᱦᱤᱡᱩᱜᱼᱟ, ᱜᱟᱯᱟ ᱥᱮᱛᱟᱜ ᱨᱮᱵᱚᱱ ᱪᱟᱞᱟᱜᱼᱟ᱾ ᱦᱳᱭ, ᱦᱳᱭ, ᱴᱷᱤᱠ ᱜᱮᱭᱟ, ᱢᱟ, ᱢᱟ, ᱚᱱᱮ ᱚᱱᱠᱟ ᱠᱟᱛᱷᱟ, ᱦᱮᱸ? ᱦᱳᱭ, ᱢᱟ, ᱢᱟ, ᱞᱟᱹᱭᱟᱫ ᱞᱤᱧᱟᱢ, ᱵᱷᱟᱹᱜᱤᱭᱟᱫ ᱞᱤᱧᱟᱢ, ᱟᱵᱚ ᱡᱟᱶᱟᱭ ᱠᱷᱤᱸᱰᱟᱹᱣ ᱠᱟᱜᱼᱟ᱾ ᱦᱳᱭ᱾ ᱢᱟᱥᱮ, ᱟᱞᱟᱝ ᱮ ᱪᱤᱱᱦᱟᱹᱣ ᱞᱮᱫ ᱞᱟᱝᱟ ᱢᱮᱱᱛᱮ, ᱢᱟᱱᱮ, ᱱᱚᱝᱠᱟᱱᱟᱞᱟᱝ ᱢᱮᱱᱛᱮ ᱟᱡ ᱮ ᱦᱮᱡ ᱮᱱᱟ᱾ ᱢᱟᱥᱮ, ᱚᱠᱚᱭ ᱪᱚ ᱱᱚᱣᱟ ᱯᱨᱚᱥᱛᱟᱵ ᱮ ᱮᱢ ᱜᱤᱰᱤ ᱟᱠᱚ ᱠᱚᱜᱼᱟ ᱦᱩᱱᱟᱹᱝ᱾ ᱩᱱᱤ ᱦᱟᱸᱰᱮ ᱢᱟᱨᱟᱝ ᱵᱟᱵᱟ ᱫᱚ ᱫᱩᱲᱩᱵ ᱟᱠᱟᱱᱟ᱾ ᱤᱧ ᱱᱩᱠᱩᱣᱟᱜ ᱢᱮᱫᱦᱟ ᱧᱮᱞ ᱨᱮᱜᱮᱧ ᱴᱷᱤᱠᱟᱹ ᱫᱟᱲᱮᱭᱟᱜ ᱠᱟᱱᱟ ᱱᱩᱠᱩ ᱚᱠᱟ ᱛᱮᱠᱚ ᱦᱮᱡ ᱟᱠᱟᱱᱟ᱾ ᱱᱩᱠᱩ ᱫᱚᱠᱚ ᱦᱮᱡ ᱟᱠᱟᱱᱟ ᱱᱩᱭ ᱠᱩᱲᱤ ᱜᱤᱫᱽᱨᱟᱹ ᱞᱟᱹᱜᱤᱫ ᱡᱟᱶᱟᱭ ᱯᱟᱱᱛᱮ᱾ ᱟᱨ ᱩᱱᱤ ᱠᱩᱲᱤ ᱜᱤᱫᱽᱨᱟᱹ ᱞᱟᱹᱜᱤᱫ ᱡᱟᱶᱟᱭ ᱫᱚ ᱥᱟᱨᱡᱚᱢᱰᱤ ᱟᱹᱛᱩ ᱛᱷᱚᱢᱚ ᱦᱚᱯᱚᱱ ᱨᱩᱭᱠᱟᱹ ᱴᱷᱮᱱ ᱡᱩᱫᱤ ᱠᱤᱱ ᱡᱟᱶᱟᱭᱟ, ᱢᱮᱱᱠᱷᱟᱱ ᱩᱱᱠᱤᱱᱟᱜ ᱥᱚᱝᱥᱟᱨ ᱫᱚ ᱟᱹᱰᱤ ᱵᱮᱥ ᱛᱮ ᱪᱟᱹᱞᱩᱜᱼᱟ᱾ ᱟᱨ ᱩᱱᱤ ᱠᱚᱲᱟ ᱜᱤᱫᱽᱨᱟᱹ ᱚᱠᱚᱭ ᱦᱟᱱᱦᱟᱨ ᱦᱚᱧᱦᱟᱨ ᱠᱤᱱ ᱦᱩᱭᱩᱜᱼᱟ, ᱩᱱᱠᱤᱱ ᱦᱚᱸᱠᱤᱱ ᱠᱤᱥᱟᱹᱬᱚᱜᱼᱟ᱾ ᱟᱨ ᱱᱩᱠᱤᱱ ᱠᱩᱲᱤ ᱜᱤᱫᱽᱨᱟᱹ ᱛᱟᱹᱠᱤᱱ ᱢᱟᱠᱤᱱ ᱢᱟᱱᱮ ᱚᱜᱟᱫ ᱫᱷᱚᱱᱚ ᱥᱚᱢᱯᱚᱛᱤ ᱠᱤᱱ ᱛᱚᱯᱟᱜᱼᱟ᱾ ᱟᱪᱪᱷᱟ ᱵᱟᱵᱟ, ᱟᱹᱞᱤᱧ ᱢᱟ ᱵᱚᱛᱚᱨ ᱛᱮ ᱩᱱᱤ ᱴᱷᱮᱱ ᱜᱮ ᱵᱟᱹᱞᱤᱧ ᱡᱟᱶᱟᱭ ᱦᱚᱪᱚᱣᱟᱭ ᱠᱟᱱ ᱛᱟᱦᱮᱸᱫ, ᱟᱨᱦᱚᱸ ᱩᱱᱤ ᱴᱷᱮᱱ ᱜᱮᱵᱤᱱ ᱞᱟᱹᱭᱮᱜᱼᱟ᱾ ᱩᱱᱠᱩ ᱫᱚ ᱥᱩᱫᱷᱩ ᱠᱚ ᱨᱮᱸᱜᱮᱡ ᱜᱮᱭᱟ ᱠᱚ ᱯᱩᱨᱟᱹ, ᱢᱟᱱᱮ ᱢᱤᱫ ᱵᱮᱲᱟ ᱵᱮᱥ ᱥᱟᱺᱦᱤᱡ ᱵᱟᱠᱚ, ᱢᱟᱱᱮ ᱞᱩᱜᱽᱲᱤ ᱦᱚᱨᱚᱜ ᱞᱟᱹᱜᱤᱫ ᱵᱟᱠᱚ ᱧᱟᱢᱮᱜᱼᱟ, ᱡᱚᱢᱟᱜ ᱵᱟᱠᱚ ᱧᱟᱢᱮᱜᱼᱟ, ᱟᱨᱦᱚᱸ ᱩᱱᱤ ᱴᱷᱮᱱ ᱜᱮᱵᱤᱱ ᱞᱟᱹᱭᱮᱜᱼᱟ᱾ ᱦᱟᱯᱮ ᱥᱮ ᱛᱷᱤᱨᱚᱜ ᱢᱮ, ᱵᱟᱵᱟ ᱠᱷᱚᱱ ᱫᱚ ᱡᱟᱹᱥᱛᱤ ᱟᱢᱮᱢ ᱵᱟᱲᱟᱭᱟ ᱥᱮ ᱪᱮᱫ? ᱩᱱᱟᱹᱜ ᱟᱹᱰᱤ ᱢᱟ ᱦᱮᱱᱟ ᱫᱚ ᱠᱮᱴᱠᱮᱴᱟᱭ ᱠᱟᱱᱟ, ᱱᱤᱛᱚᱜ ᱫᱚ ᱚᱠᱟ ᱞᱮᱠᱟ ᱞᱟᱹᱭ ᱜᱚᱫ ᱠᱮᱜᱼᱟ, ᱵᱟᱵᱟ ᱠᱷᱚᱱ ᱡᱟᱹᱥᱛᱤ ᱟᱢ ᱵᱟᱲᱟᱭᱟ᱾ ᱡᱟᱦᱟᱸ ᱞᱟᱹᱭ ᱠᱟᱛᱷᱟ ᱚᱱᱟ ᱫᱚᱧ ᱞᱟᱹᱭᱟᱫ ᱯᱮᱭᱟ᱾ ᱢᱟ ᱱᱤᱛᱚᱜ ᱫᱚ ᱟᱯᱮᱭᱟᱜ ᱠᱩᱥᱤ, ᱟᱨ ᱡᱩᱫᱤ ᱵᱟᱯᱮ ᱟᱸᱡᱚᱢᱟ ᱢᱮᱱᱠᱷᱟᱱ ᱫᱚ ᱩᱱᱤ ᱠᱩᱲᱤ ᱜᱤᱫᱽᱨᱟᱹ ᱡᱟᱦᱟᱸ ᱨᱮᱜᱮ ᱡᱟᱶᱟᱭᱚᱜᱼᱟ ᱩᱱᱤ ᱫᱚ ᱥᱩᱠ ᱨᱮ ᱵᱟᱭ ᱛᱟᱦᱮᱸ ᱫᱟᱲᱮᱭᱟᱜᱼᱟ, ᱟᱨ ᱩᱱᱤ ᱨᱮᱱ ᱟᱭᱳ ᱵᱟᱵᱟ ᱦᱚᱸ ᱨᱮᱸᱜᱮᱡ ᱨᱮᱜᱮ ᱠᱤᱱ ᱛᱟᱦᱮᱱᱟ᱾ ᱟᱫᱚ ᱤᱧ ᱫᱚ ᱱᱚᱣᱟ ᱠᱷᱚᱱ ᱵᱟᱹᱲᱛᱤ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱵᱟᱝᱟ ᱵᱟᱵᱟ, ᱟᱹᱵᱤᱱ ᱡᱮᱛᱮ ᱵᱤᱱ ᱞᱟᱹᱭᱮᱜᱼᱟ ᱯᱟᱞᱮ ᱥᱟᱹᱨᱤ ᱜᱮᱭᱟ᱾ ᱟᱪᱪᱷᱟ, ᱴᱷᱤᱠ ᱜᱮᱭᱟ, ᱩᱱᱤ ᱴᱷᱮᱱ ᱞᱤᱧ ᱡᱟᱶᱟᱭ ᱦᱚᱪᱚᱭᱟ, ᱪᱮᱥᱴᱟᱭᱟᱞᱤᱧ᱾ ᱥᱮ ᱵᱤᱴᱤ, ᱪᱮᱫ ᱮᱢ ᱞᱟᱹᱭᱮᱜᱼᱟ? ᱡᱟᱶᱟᱭᱚᱜ ᱢᱮ ᱩᱱᱤ ᱴᱷᱮᱱ ᱜᱮ᱾ ᱦᱳᱭ᱾ ᱥᱮ ᱵᱟᱹᱵᱩ, ᱟᱢ ᱦᱚᱸ ᱪᱮᱫ ᱮᱢ ᱞᱟᱹᱭᱮᱜᱼᱟ? ᱦᱳᱭ, ᱦᱳᱭ, ᱢᱟᱨᱟᱝ ᱵᱟ᱾ ᱟᱪᱪᱷᱟ, ᱪᱚᱞᱚ ᱵᱚᱱ ᱛᱚᱵᱮ, ᱴᱷᱤᱠ ᱜᱮᱭᱟ, ᱪᱚ᱾ ᱪᱚ, ᱪᱚ᱾ ᱱᱤᱛᱚᱜ ᱫᱚ ᱠᱚᱢ ᱥᱮ ᱠᱚᱢ ᱛᱤ ᱫᱚ ᱥᱤᱫᱷᱟᱹᱭ ᱛᱟᱢ᱾ ᱥᱤᱫᱷᱟᱹ ᱠᱮᱫ ᱛᱤᱧ᱾ ᱟᱵᱚᱣᱟᱜ ᱯᱞᱟᱱ ᱜᱟᱱ ᱮᱱᱟ ᱛᱚ? ᱯᱩᱨᱟᱹ ᱜᱟᱱ ᱮᱱᱟ᱾